ᱮᱱᱠᱷᱟᱱ ᱵᱤᱨᱳᱫᱷ ᱨᱮᱱᱟᱜ ᱚᱫᱷᱤᱠᱟᱨ ᱫᱚ ᱟᱞᱮ ᱦᱚᱸ ᱮᱢᱟ ᱞᱮ ᱠᱟᱱᱟ ᱥᱚᱝᱵᱤᱫᱷᱟᱱ᱾ ᱟᱞᱮ ᱦᱚᱸ ᱟᱢᱟᱜ ᱨᱳᱢᱟᱱ ᱛᱷᱟᱹᱭᱟᱹ ᱠᱟᱛᱮ ᱞᱮ ᱚᱴᱟᱝᱟ, ᱟᱢᱟᱜ ᱤᱥᱟᱹᱭ ᱫᱷᱚᱨᱚᱢ ᱜᱨᱚᱱᱛᱷᱚ ᱡᱟᱦᱟᱸ ᱥᱟᱵ ᱠᱟᱛᱮ ᱟᱹᱛᱩ ᱟᱹᱛᱩᱢ ᱯᱨᱚᱪᱟᱨᱮᱜᱼᱟ, ᱚᱱᱟ ᱜᱨᱚᱱᱛᱷᱚ ᱦᱚᱸ ᱛᱷᱟᱹᱭᱟᱹ ᱠᱟᱛᱮ ᱞᱮ ᱚᱴᱟᱝᱟ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳᱧ ᱟᱹᱜᱩ ᱠᱟᱫᱟ, ᱟᱨ ᱚᱱᱟ ᱫᱚ ᱠᱟᱱᱟ ᱢᱤᱫ ᱪᱮᱱᱮᱞ ᱢᱮᱱᱛᱮ ᱵᱚᱱ ᱵᱟᱰᱟᱭ ᱫᱟᱲᱮᱭᱟᱜ ᱠᱟᱱᱟ, ᱟᱨ ᱚᱱᱟ ᱪᱮᱱᱮᱞ ᱨᱮᱭᱟᱜ ᱧᱩᱛᱩᱢ ᱫᱚ ᱠᱟᱱᱟ ᱦᱚ ᱥᱟᱱᱛᱟᱞᱤ ᱱᱤᱭᱩᱡᱽ᱾ ᱟᱫᱚ ᱩᱱᱤ ᱟᱨ ᱥᱟᱶ ᱥᱟᱶᱛᱮ ᱢᱮᱱᱟᱜᱼᱟ SNB live YouTube channel. ᱟᱫᱚ ᱱᱩᱠᱤᱱ ᱵᱟᱱᱟ ᱦᱚᱲ ᱛᱟᱞᱟᱨᱮ ᱪᱮᱫ ᱠᱤᱱ ᱜᱟᱯᱟᱞᱢᱟᱨᱟᱣ ᱠᱟᱫᱟ, ᱟᱫᱚ ᱚᱱᱟᱜᱮ ᱢᱟᱱᱮ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳ ᱥᱟᱯᱲᱟᱣ ᱠᱟᱛᱮ ᱤᱧ ᱦᱮᱡ ᱠᱟᱱᱟ᱾ ᱪᱮᱫᱟᱜ ᱡᱮ SNB live YouTube channel ᱨᱮᱱ ᱚᱱᱟᱨ ᱫᱚ ᱨᱤᱯᱞᱟᱭ ᱵᱟᱵᱚᱱ ᱮᱢᱟᱣᱟᱭᱟ, ᱢᱮᱱᱠᱷᱟᱱ ᱡᱟᱦᱟᱸᱭ ᱱᱩᱭ ᱚᱠᱚᱭ ᱫᱚᱭ ᱢᱮᱱᱚᱜᱚᱜ ᱠᱟᱱ ᱦᱚ ᱥᱟᱱᱛᱟᱞᱤ ᱱᱤᱭᱩᱡᱽ, ᱟᱫᱚ ᱩᱱᱤ ᱜᱮ ᱨᱤᱯᱞᱟᱭ ᱫᱚᱵᱚᱱ ᱮᱢᱟᱭ ᱠᱟᱱᱟ᱾ ᱪᱮᱫ ᱢᱮᱱ ᱦᱚᱪᱚᱭᱮ ᱠᱟᱱᱟ? ᱜᱷᱟᱨᱚᱸᱡᱽ ᱜᱷᱟᱨᱚᱸᱡᱽ ᱠᱚ ᱫᱟᱬᱟᱱ ᱠᱟᱱᱟ ᱟᱨ ᱚᱱᱟ ᱫᱚ ᱵᱟᱭᱵᱮᱞ ᱥᱟᱵ ᱠᱟᱛᱮ ᱩᱱᱠᱩ ᱫᱚ ᱟᱠᱚ ᱡᱩᱫᱤ ᱠᱚ ᱱᱚᱝᱠᱟᱱ ᱠᱷᱟᱡ, ᱟᱞᱮ ᱦᱚᱸ ᱩᱱᱠᱩ ᱛᱷᱤᱭᱟᱹ ᱠᱟᱛᱮ ᱞᱮ ᱚᱴᱟᱝ ᱠᱚᱣᱟ᱾ ᱛᱚ ᱚᱱᱠᱟᱱ ᱠᱟᱛᱷᱟ ᱱᱩᱭᱮ ᱨᱚᱲᱮᱫ ᱠᱟᱱᱟ᱾ ᱛᱚ ᱚᱱᱟ ᱤᱭᱟᱹᱛᱮ ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱛᱮ ᱱᱤᱭᱟᱹ ᱵᱷᱤᱰᱤᱭᱳ ᱵᱤᱱᱟᱹ ᱥᱠᱤᱯ ᱠᱟᱛᱮ ᱵᱚᱱ ᱧᱮᱞᱟ, ᱟᱨ ᱵᱚᱱ ᱥᱠᱤᱯ ᱡᱟᱦᱟᱸ ᱞᱮᱠᱟ ᱵᱟᱝ ᱜᱮᱵᱚᱱ ᱵᱩᱡᱷᱟᱹᱣ ᱫᱟᱲᱮᱭᱟᱜᱼᱟ᱾ ᱚᱱᱟ ᱤᱭᱟᱹᱛᱮ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱦᱚ ᱥᱟᱱᱛᱟᱞᱤ ᱱᱤᱭᱩᱡᱽ, ᱟᱫᱚ ᱩᱱᱤ ᱜᱮ ᱨᱤᱯᱞᱟᱭ ᱫᱚᱵᱚᱱ ᱮᱢᱟᱭ ᱠᱟᱱᱟ᱾ ᱟᱫᱚ ᱩᱱᱤ ᱚᱠᱟ ᱠᱚᱭ ᱨᱚᱲ ᱟᱠᱟᱫ, ᱚᱱᱟ ᱠᱚ ᱵᱟᱵᱚᱫ ᱨᱮ ᱠᱟᱹᱴᱤᱡ ᱠᱟᱹᱴᱤᱡ ᱛᱮ ᱩᱱᱤ ᱨᱤᱯᱞᱟᱭ ᱵᱚᱱ ᱮᱢᱟᱣᱟᱭᱟ᱾ ᱟᱫᱚ ᱫᱮᱞᱟ ᱛᱚᱵᱮ ᱩᱱᱤ ᱪᱮᱫ ᱮ ᱨᱚᱲ ᱦᱚᱪᱚ ᱠᱟᱫᱟ, ᱚᱱᱟ ᱥᱟᱶ ᱥᱟᱶᱛᱮ ᱩᱱᱤ ᱨᱤᱯᱞᱟᱭ ᱵᱚᱱ ᱮᱢ ᱛᱚᱨᱟᱣᱟᱭᱟ᱾ ᱮᱱᱠᱷᱟᱱ ᱵᱤᱨᱳᱫᱷ ᱨᱮᱱᱟᱜ ᱚᱫᱷᱤᱠᱟᱨ ᱫᱚ ᱟᱞᱮ ᱦᱚᱸ ᱮᱢᱟ ᱞᱮ ᱠᱟᱱᱟ ᱥᱚᱝᱵᱤᱫᱷᱟᱱ᱾ ᱟᱞᱮ ᱦᱚᱸ ᱟᱢᱟᱜ ᱨᱳᱢᱟᱱ ᱛᱷᱟᱹᱭᱟᱹ ᱠᱟᱛᱮ ᱞᱮ ᱚᱴᱟᱝᱟ, ᱟᱢᱟᱜ ᱤᱥᱟᱹᱭ ᱫᱷᱚᱨᱚᱢ ᱜᱨᱚᱱᱛᱷᱚ ᱡᱟᱦᱟᱸ ᱥᱟᱵ ᱠᱟᱛᱮ ᱟᱹᱛᱩ ᱟᱹᱛᱩᱢ ᱯᱨᱚᱪᱟᱨᱮᱜᱼᱟ, ᱚᱱᱟ ᱜᱨᱚᱱᱛᱷᱚ ᱦᱚᱸ ᱛᱷᱟᱹᱭᱟᱹ ᱠᱟᱛᱮ ᱞᱮ ᱚᱴᱟᱝᱟ᱾ ᱵᱤᱨᱩᱫᱷ ᱨᱮᱭᱟᱜ ᱚᱫᱷᱤᱠᱟᱨ ᱮ ᱮᱢᱟᱣᱟᱞᱮ ᱠᱟᱱᱟ, ᱡᱟᱦᱟᱸ ᱫᱚ ᱟᱯᱮ ᱯᱮ ᱵᱤᱨᱩᱫᱷ ᱮᱫ ᱠᱟᱱ᱾ ᱛᱚ ᱚᱱᱟ ᱠᱟᱛᱷᱟ ᱫᱚ ᱱᱩᱭ ᱨᱚᱲᱮᱫ ᱠᱟᱱᱟ, ᱡᱟᱦᱟᱸᱭ ᱦᱚᱲ ᱠᱚ ᱵᱤᱨᱩᱫᱷ ᱞᱮᱠᱷᱟᱡ ᱚᱱᱟ ᱫᱚ ᱟᱞᱮ ᱦᱚᱸᱞᱮ ᱵᱤᱨᱩᱫᱷ ᱫᱟᱲᱮᱭᱟᱜᱼᱟ᱾ ᱱᱚᱣᱟ ᱠᱟᱛᱷᱟ ᱱᱩᱭ ᱟᱡ ᱮ ᱨᱚᱲ ᱠᱟᱱᱟ᱾ ᱛᱚ ᱪᱚᱞᱚ, ᱚᱱᱟ ᱤᱭᱟᱹᱛᱮ ᱟᱢ ᱡᱩᱫᱤ ᱱᱚᱣᱟ ᱠᱟᱛᱷᱟᱢ ᱨᱚᱲᱮᱫ ᱠᱟᱱ ᱠᱷᱟᱡ, ᱛᱚ ᱤᱧ ᱟᱢ ᱪᱮᱫ ᱤᱧ ᱢᱮᱛᱟᱢᱟ? ᱛᱚ ᱪᱚᱞᱚ, ᱨᱳᱢᱟᱱ ᱥᱮ ᱫᱮᱵᱽᱱᱟᱜᱚᱨᱤ ᱨᱮᱭᱟᱜ ᱵᱟᱵᱚᱛ ᱨᱮ ᱚᱠᱟᱴᱟᱜ ᱫᱚ ᱞᱤᱯᱤ, ᱛᱚ ᱚᱱᱟ ᱛᱟᱞᱟᱨᱮ ᱪᱮᱫ ᱟᱞᱮ ᱫᱚ ᱚᱱᱠᱟᱱ ᱵᱤᱨᱩᱫᱷ ᱞᱮ ᱟᱹᱜᱩ ᱠᱟᱫᱟ ᱥᱮ ᱪᱮᱫ? ᱟᱞᱮ ᱚᱠᱟᱴᱟᱜ ᱞᱮ ᱠᱩᱥᱤᱭᱟᱜ ᱠᱟᱱᱟ ᱚᱱᱟ᱾ ᱛᱚ ᱵᱤᱥᱮᱥ ᱠᱟᱭᱛᱮ ᱵᱚᱱ ᱵᱟᱲᱟᱭ ᱫᱟᱲᱮᱭᱟᱜ ᱠᱟᱱᱟ, ᱟᱞᱮ ᱫᱚ ᱵᱤᱥᱮᱥ ᱠᱟᱭᱛᱮ ᱨᱳᱢᱟᱱ ᱞᱮ ᱠᱩᱥᱤᱭᱟᱜᱼᱟ᱾ ᱛᱚ ᱫᱮᱵᱽᱱᱟᱜᱚᱨᱤ ᱫᱚ ᱩᱱᱠᱩ ᱠᱚ ᱠᱩᱥᱤᱭᱟᱜᱼᱟ ᱡᱟᱦᱟᱸᱭ ᱫᱚ ᱡᱷᱟᱲᱠᱷᱚᱸᱰ ᱨᱮᱱ᱾ ᱛᱚ ᱟᱢ ᱫᱚ ᱪᱤᱠᱟᱹᱛᱮᱢ ᱢᱮᱱ ᱫᱟᱲᱮᱭᱟᱜ ᱠᱟᱱᱟ ᱨᱳᱢᱟᱱ ᱛᱷᱤᱭᱟᱹ ᱠᱟᱛᱮ ᱞᱮ ᱚᱴᱟᱝᱟ, ᱥᱮ ᱡᱟᱦᱟᱸ ᱩᱱᱠᱩ ᱠᱚ ᱯᱨᱚᱪᱟᱨᱮᱫ ᱠᱟᱱ ᱵᱟᱭᱵᱮᱞ ᱥᱟᱵ ᱠᱟᱛᱮ ᱚᱱᱟ ᱛᱷᱤᱭᱟᱹ ᱠᱟᱛᱮ ᱞᱮ ᱚᱴᱟᱝᱟ? ᱛᱚ ᱪᱚᱞᱚ, ᱠᱳᱭ ᱵᱟᱛ ᱱᱟᱦᱤ ᱦᱮ, ᱛᱚ ᱛᱷᱤᱭᱟᱹ ᱠᱟᱛᱮ ᱚᱴᱟᱝ ᱞᱟᱜᱟᱭ ᱢᱮ᱾ ᱛᱚ ᱪᱮᱫ ᱞᱮᱠᱟ ᱠᱟᱴᱟ ᱡᱤᱞᱤᱧᱚᱜ ᱠᱟᱱ ᱛᱟᱢᱟ? ᱛᱚ ᱮᱴᱟᱜ ᱦᱚᱲ ᱦᱚᱸ ᱱᱚᱝᱠᱟ ᱜᱮ ᱢᱮᱱᱟᱜ ᱠᱚᱣᱟ, ᱛᱚ ᱩᱱᱠᱩ ᱫᱚ ᱪᱮᱫ ᱟᱢ ᱞᱮᱠᱟ ᱠᱚ ᱨᱚᱲ ᱠᱟᱫᱟ? ᱛᱚ ᱡᱟᱹᱥᱛᱤ ᱠᱟᱭᱛᱮ ᱧᱮᱞ ᱞᱮᱱᱠᱷᱟᱡ ᱟᱢ ᱜᱮ ᱢᱟ ᱵᱤᱨᱩᱫᱷ ᱨᱮᱭᱟᱜ ᱮᱢ ᱟᱹᱜᱩᱭᱮᱫ ᱠᱟᱱ᱾ ᱛᱚ ᱚᱠᱚᱭ ᱢᱮᱛᱟᱣ ᱠᱚ ᱞᱟᱜᱟᱜ, ᱚᱱᱟ ᱫᱚ ᱢᱮᱛᱟᱣ ᱠᱚᱯᱮ᱾ ᱛᱚ ᱚᱞᱪᱤᱠᱤ ᱠᱚ ᱵᱤᱨᱩᱫᱷ ᱫᱟ, ᱩᱱᱠᱩ ᱢᱮᱛᱟ ᱠᱚᱯᱮ, ᱢᱮᱱᱠᱷᱟᱱ ᱫᱷᱚᱨᱚᱢ ᱨᱮᱭᱟᱜ ᱠᱟᱛᱷᱟ ᱫᱚ ᱥᱮ ᱫᱷᱚᱨᱚᱢ ᱵᱟᱵᱚᱫ ᱨᱮ ᱪᱮᱫᱟᱜ ᱯᱮ ᱟᱹᱜᱩᱭᱮᱫᱟ ᱟᱯᱮ? ᱚᱠᱚᱭ ᱢᱮᱱ ᱠᱟᱜ ᱯᱮᱭᱟ ᱟᱹᱜᱩ? ᱛᱚ ᱤᱧ ᱫᱚ ᱞᱟᱦᱟ ᱨᱮᱜᱮᱧ ᱞᱟᱹᱭ ᱟᱹᱜᱩ ᱟᱠᱟᱫ ᱛᱟᱦᱮᱸ ᱠᱟᱱᱟ, ᱮᱴᱟᱜ ᱵᱟᱵᱚᱫ ᱨᱮᱭᱟᱜ ᱨᱤᱯᱞᱟᱭ ᱫᱚ ᱵᱟᱹᱧ ᱟᱹᱜᱩᱭᱟ᱾ ᱡᱩᱫᱤ ᱦᱚᱸ ᱤᱥᱟᱹᱭ ᱫᱷᱚᱨᱚᱢ ᱠᱚ ᱵᱤᱨᱩᱫᱷᱟ, ᱛᱚ ᱩᱱᱠᱩ ᱩᱯᱚᱨ ᱨᱮ ᱨᱤᱯᱞᱟᱭ ᱫᱚᱧ ᱟᱹᱜᱩᱭ ᱜᱮᱭᱟ᱾ ᱪᱮᱫᱟᱜ ᱡᱮ ᱟᱠᱚ ᱠᱚ ᱨᱚᱲ ᱫᱟᱲᱮᱭᱟᱜ ᱠᱟᱱᱟ, ᱤᱧ ᱫᱚ ᱵᱟᱹᱧ ᱨᱚᱲ ᱫᱟᱲᱮᱭᱟᱜᱼᱟ ᱥᱮ ᱪᱮᱫ? ᱟᱢ ᱡᱩᱫᱤᱢ ᱵᱤᱨᱩᱫᱷ ᱫᱟᱲᱮᱭᱟᱜ ᱠᱟᱱ ᱠᱷᱟᱱ, ᱤᱧ ᱫᱚ ᱵᱟᱹᱧ ᱵᱤᱨᱩᱫᱷ ᱫᱟᱲᱮᱭᱟᱜᱼᱟ ᱥᱮ ᱪᱮᱫ? ᱟᱢ ᱛᱤᱱᱟᱹᱜ ᱟᱸᱴᱮᱢ ᱵᱤᱨᱩᱫᱷᱟ, ᱤᱧ ᱦᱚᱸ ᱩᱱᱟᱹᱜ ᱜᱤᱧ ᱵᱤᱨᱩᱫᱷᱟ᱾ ᱛᱚ ᱵᱩᱡᱷᱟᱹᱣ ᱠᱮᱫᱟᱢ ᱥᱮ ᱵᱟᱝ? ᱛᱚ ᱚᱱᱟ ᱤᱭᱟᱹᱛᱮᱧ ᱢᱮᱛᱟᱢ ᱠᱟᱱᱟ, ᱡᱟᱦᱟᱸᱴᱟᱜ ᱵᱟᱵᱚᱫ ᱨᱮ ᱟᱜᱮ ᱵᱤᱨᱩᱫᱷ ᱯᱮ ᱵᱷᱟᱭ, ᱠᱳᱱᱳ ᱵᱟᱫᱷᱟ ᱵᱟᱹᱱᱩᱜᱼᱟ᱾ ᱛᱚ ᱢᱤᱫᱴᱮᱡ ᱠᱟᱛᱷᱟ ᱫᱤᱥᱟᱹ ᱫᱚᱦᱚ ᱠᱟᱜ ᱯᱮ, ᱟᱨ ᱚᱱᱟ ᱫᱚ ᱠᱟᱱᱟ, ᱡᱟᱦᱟᱸᱭ ᱤᱥᱟᱹᱭ ᱫᱷᱚᱨᱚᱢ ᱠᱚ ᱵᱤᱨᱩᱫᱷᱟ, ᱚᱱᱟ ᱵᱟᱵᱚᱫ ᱨᱮ ᱦᱟᱱᱟ ᱱᱚᱣᱟ ᱠᱟᱛᱷᱟ ᱠᱚ ᱡᱟᱱᱟᱢᱟ, ᱛᱚ ᱤᱧ ᱫᱚ ᱩᱱᱠᱩ ᱫᱚ ᱵᱟᱹᱧ ᱟᱹᱭᱠᱟᱹᱣ ᱠᱚᱜᱮᱭᱟ᱾ ᱢᱟᱱᱮ ᱵᱮᱭᱤᱢᱟᱱ ᱤᱝᱨᱮᱡᱽ ᱠᱚᱣᱟᱜ ᱫᱷᱚᱨᱚᱢ, ᱡᱟᱦᱟᱸ ᱟᱵᱚ ᱵᱚ ᱢᱮᱱ ᱫᱟᱲᱮᱭᱟᱜᱼᱟ ᱱᱤᱛᱚᱝ᱾ ᱵᱮᱭᱤᱢᱟᱱ ᱤᱝᱨᱮᱡᱽ ᱠᱚᱣᱟᱜ ᱫᱷᱚᱨᱚᱢ ᱟᱢᱮᱢ ᱢᱮᱱ ᱫᱟᱲᱮᱭᱟᱜᱼᱟ, ᱟᱯᱮ ᱯᱮ ᱨᱚᱲ ᱫᱟᱲᱮᱭᱟᱜᱼᱟ᱾ ᱛᱚ ᱟᱞᱮ ᱢᱟ ᱵᱟᱞᱮ ᱢᱮᱱᱮᱫ ᱠᱟᱱᱟ ᱵᱮᱭᱤᱢᱟᱱ ᱤᱝᱨᱮᱡᱽ ᱠᱚᱣᱟᱜ ᱫᱷᱚᱨᱚᱢ ᱠᱟᱱᱟ ᱢᱮᱱᱛᱮ᱾ ᱛᱚ ᱪᱤᱠᱟᱹᱛᱮᱢ ᱢᱮᱱ ᱫᱟᱲᱮᱭᱟᱜ ᱠᱟᱱᱟ ᱵᱮᱭᱤᱢᱟᱱ ᱤᱝᱨᱮᱡᱽ ᱠᱚᱣᱟᱜ ᱫᱷᱚᱨᱚᱢ? ᱛᱚ ᱟᱢ ᱴᱷᱮᱱ ᱚᱱᱠᱟᱱ ᱥᱟᱹᱵᱩᱛ ᱢᱮᱱᱟᱜᱼᱟ? ᱥᱮ ᱪᱮᱫ ᱮᱢ ᱢᱮᱱᱮᱫ ᱠᱟᱱᱟ? ᱥᱮ ᱟᱢᱟᱜ ᱢᱮᱱ ᱨᱮᱭᱟᱜ ᱢᱟᱱᱮ ᱫᱚ ᱪᱮᱫ ᱠᱟᱱᱟ? ᱛᱚ ᱟᱢ ᱵᱟᱢ ᱵᱩᱡᱷᱟᱹᱣ ᱢᱮ ᱠᱟᱱᱟ ᱵᱟᱝ? ᱛᱚ ᱟᱢᱟᱜ ᱫᱷᱚᱨᱚᱢ ᱨᱮᱭᱟᱜ ᱵᱟᱵᱚᱫ ᱛᱮ ᱤᱧ ᱚᱯᱚᱢᱟᱱ ᱞᱮᱠᱷᱟᱡ ᱵᱚᱠᱟ ᱠᱟᱱᱟᱭᱮᱢ᱾ ᱵᱮᱭᱤᱢᱟᱱ ᱤᱝᱨᱮᱡᱽ ᱠᱚᱣᱟᱜ ᱫᱷᱚᱨᱚᱢ ᱫᱚ ᱵᱟᱝ, ᱟᱢ ᱫᱚ ᱮᱠ ᱱᱟᱢᱵᱟᱨ ᱤᱥᱟᱹᱭ ᱦᱚᱲ ᱨᱮᱱ ᱫᱟᱞᱟᱞ ᱠᱟᱱᱟᱢ᱾ ᱵᱩᱡᱷᱟᱹᱣ ᱠᱮᱫᱟᱢ? ᱟᱞᱮ ᱤᱥᱟᱹᱭ ᱦᱚᱲ ᱡᱟᱛᱮ ᱟᱢᱮᱢ ᱠᱚᱱᱵᱷᱟᱨᱴ ᱠᱚ, ᱟᱯᱮᱭᱟᱜ ᱨᱮᱢ ᱤᱫᱤ ᱠᱚ᱾ ᱟᱞᱮ ᱫᱚ ᱯᱩᱨᱟᱹ ᱧᱮᱞ ᱠᱟᱛᱮ ᱞᱮ ᱯᱟᱹᱛᱭᱟᱹᱣ ᱠᱟᱱᱟ, ᱟᱯᱮ ᱞᱮᱠᱟ ᱚᱱᱟ ᱟᱸᱫᱷᱟ ᱯᱟᱹᱛᱭᱟᱹᱣ ᱞᱮᱠᱟ ᱫᱚ ᱟᱞᱮ ᱫᱚ ᱵᱟᱹᱱᱩᱜ ᱞᱮᱭᱟ᱾ ᱵᱩᱡᱷᱟᱹᱣ? ᱚᱱᱟ ᱠᱚ ᱧᱮᱞ ᱠᱟᱛᱮ ᱩᱱᱠᱩ ᱫᱷᱚᱨᱚᱢ ᱠᱚ ᱟᱯᱱᱟᱨ ᱠᱟᱫᱟ, ᱢᱮᱱᱠᱷᱟᱱ ᱵᱮᱭᱤᱢᱟᱱ ᱤᱝᱨᱮᱡᱽ ᱠᱚᱣᱟᱜ ᱫᱷᱚᱨᱚᱢ ᱫᱚ ᱵᱟᱝ᱾ ᱟᱞᱮ ᱫᱚ ᱤᱝᱨᱮᱡᱽ ᱠᱚᱣᱟᱜ ᱧᱮᱞ ᱠᱟᱛᱮ ᱫᱚ ᱵᱟᱞᱮ ᱟᱯᱱᱟᱨ ᱠᱟᱫᱟ᱾ ᱤᱝᱨᱮᱡᱽ ᱡᱟᱦᱟᱸᱴᱟᱜ ᱫᱷᱚᱨᱚᱢ ᱠᱚ ᱦᱟᱛᱟᱣ ᱟᱠᱟᱫ ᱥᱮᱠᱚ ᱟᱯᱱᱟᱨ ᱟᱠᱟᱫ, ᱟᱯᱱᱟᱨ ᱠᱟᱫᱟ ᱠᱚ ᱥᱮᱠᱚ ᱦᱟᱛᱟᱣ ᱠᱟᱫᱟ, ᱟᱞᱮ ᱠᱚᱫᱚ ᱩᱱᱠᱩ ᱠᱚᱣᱟᱜ ᱧᱮᱞ ᱠᱟᱛᱮ ᱫᱚ ᱵᱟᱞᱮ ᱟᱯᱱᱟᱨ ᱠᱟᱫᱟ, ᱢᱮᱱᱠᱷᱟᱱ ᱟᱞᱮᱭᱟᱜ ᱯᱟᱹᱛᱭᱟᱹᱣ ᱟᱨ ᱟᱞᱮᱭᱟᱜ ᱵᱤᱥᱣᱟᱹᱥ ᱧᱮᱞ ᱠᱟᱛᱮ ᱟᱞᱮ ᱫᱚ ᱚᱱᱟ ᱫᱷᱚᱨᱚᱢ ᱞᱮ ᱟᱯᱱᱟᱨ ᱠᱟᱫᱟ᱾ ᱛᱚ ᱵᱟᱢ ᱢᱮᱱ ᱫᱟᱲᱮᱭᱟᱜᱼᱟ ᱵᱮᱭᱤᱢᱟᱱ ᱤᱝᱨᱮᱡᱽ ᱠᱚᱣᱟᱜ ᱫᱷᱚᱨᱚᱢ᱾ ᱩᱱᱠᱩᱣᱟᱜ ᱫᱷᱚᱨᱚᱢ ᱱᱩᱠᱩ ᱠᱚ ᱦᱟᱹᱢᱵᱩᱫ ᱟᱠᱟᱫ ᱟᱨ ᱠᱚ ᱞᱟᱹᱭᱟ, "ᱱᱚᱣᱟ ᱛᱟᱞᱮ ᱫᱷᱚᱨᱚᱢ ᱠᱟᱱᱟ᱾" ᱩᱱᱠᱩᱣᱟᱜ ᱫᱷᱚᱨᱚᱢ ᱟᱞᱮ ᱫᱚ ᱵᱟᱞᱮ ᱦᱟᱹᱢᱵᱩᱫ ᱠᱟᱫᱟ᱾ ᱛᱚ ᱩᱱᱠᱩᱣᱟᱜ ᱫᱷᱚᱨᱚᱢ ᱡᱩᱫᱤ ᱞᱮ ᱦᱟᱹᱢᱵᱩᱫ ᱠᱟᱜ ᱠᱷᱟᱡ, ᱛᱚ ᱚᱱᱠᱟ ᱜᱮ ᱟᱨᱦᱚᱸ ᱮᱴᱟᱜ ᱡᱟᱹᱛᱤ ᱨᱮᱱ ᱫᱷᱚᱨᱚᱢ ᱠᱚ ᱟᱯᱱᱟᱨ ᱠᱟᱜᱼᱟ, ᱡᱟᱦᱟᱸ ᱫᱚ ᱤᱥᱟᱹᱭ ᱫᱷᱚᱨᱚᱢ ᱠᱟᱱ᱾ ᱛᱚ ᱩᱱᱠᱩ ᱦᱚᱸ ᱥᱮ ᱪᱮᱫ ᱤᱝᱨᱮᱡᱽ ᱠᱚᱣᱟᱜ ᱫᱷᱚᱨᱚᱢ ᱠᱚ ᱯᱟᱸᱡᱟᱣ ᱠᱟᱫᱟ ᱥᱮ ᱩᱱᱠᱩᱣᱟᱜ ᱫᱷᱚᱨᱚᱢ ᱠᱚ ᱟᱯᱱᱟᱨ ᱠᱟᱫᱟ? ᱛᱚ ᱤᱝᱨᱮᱡᱽ ᱠᱚᱠᱚ ᱦᱟᱹᱢᱵᱩᱫ ᱠᱟᱜ ᱚᱱᱟ ᱫᱷᱚᱨᱚᱢ ᱠᱚ ᱟᱯᱱᱟᱨ ᱠᱟᱫᱟ ᱥᱮ ᱪᱮᱫ? ᱥᱮ ᱩᱱᱠᱩ ᱦᱚᱸᱠᱚ ᱦᱟᱹᱢᱵᱩᱫ ᱠᱟᱫᱟ ᱥᱮ ᱪᱮᱫ? ᱱᱚᱣᱟ ᱫᱩᱱᱤᱭᱟᱹ ᱨᱮ ᱟᱢ ᱞᱮᱠᱟ ᱞᱮᱞᱦᱟ ᱫᱚ ᱵᱟᱹᱱᱩᱜ ᱠᱚᱣᱟ, ᱵᱩᱡᱷᱟᱹᱣ? ᱡᱟᱦᱟᱸ ᱛᱤᱨᱮ ᱤᱝᱨᱮᱡᱽ ᱠᱚᱠᱚ ᱞᱟᱜᱟ ᱠᱮᱫ ᱠᱚᱣᱟ, ᱪᱮ ᱤᱱ ᱜᱷᱟᱹᱲᱤᱡ ᱜᱮ ᱤᱝᱨᱮᱡᱽ ᱥᱟᱞᱟᱜ ᱵᱷᱮᱡᱟ ᱫᱚᱨᱠᱟᱨ ᱛᱟᱦᱮᱸ᱾ ᱱᱚᱣᱟ ᱜᱟᱹᱞᱛᱤ ᱦᱩᱭ᱾ ᱡᱟᱦᱟᱸ ᱤᱝᱨᱮᱡᱽ ᱠᱚᱯᱮ ᱞᱟᱜᱟ ᱠᱮᱫ ᱠᱚᱣᱟ, ᱩᱱ ᱥᱚᱢᱚᱭ ᱨᱮᱜᱮ ᱡᱩᱫᱤ ᱞᱟᱜᱟ ᱞᱮᱠᱚ ᱠᱷᱟᱡ ᱟᱹᱰᱤ ᱢᱚᱡᱽ ᱦᱩᱭ ᱠᱚᱜᱼᱟ᱾ ᱛᱚ ᱟᱢᱟᱜ ᱠᱟᱛᱷᱟ ᱠᱟᱱᱟ, ᱤᱧᱟᱹᱜ ᱢᱮᱱ ᱫᱚ ᱵᱟᱝ ᱠᱟᱱᱟ ᱥᱮ᱾ ᱛᱚ ᱩᱱ ᱥᱚᱢᱚᱭ ᱫᱚ ᱤᱥᱟᱹᱭ ᱦᱚᱲ ᱫᱚ ᱡᱟᱹᱥᱛᱤ ᱠᱚ ᱛᱟᱦᱮᱸ ᱠᱟᱱᱟ ᱥᱮ ᱪᱮᱫ? ᱩᱱᱠᱩ ᱵᱟᱨᱭᱟ ᱯᱮᱭᱟ ᱤᱥᱟᱹᱭ ᱦᱚᱲ ᱴᱷᱮᱡ ᱠᱷᱚᱡ ᱟᱯᱮ ᱵᱟᱯᱮ ᱫᱟᱲᱮ ᱞᱮᱱᱟ? ᱛᱚ ᱩᱱ ᱥᱚᱢᱚᱭ ᱨᱮᱯᱮ ᱞᱟᱜᱟ ᱞᱮᱠᱚ ᱠᱷᱟᱡ ᱪᱮᱫ ᱦᱩᱭ ᱠᱚᱜᱼᱟ? ᱛᱚ ᱩᱱ ᱥᱚᱢᱚᱭ ᱨᱮᱯᱮ ᱞᱟᱜᱟ ᱞᱮᱠᱚ ᱠᱷᱟᱡ ᱤᱧ ᱥᱮᱫ ᱠᱷᱚᱡ ᱟᱹᱰᱤ ᱵᱮᱥ ᱦᱩᱭ ᱠᱚᱜᱼᱟ᱾ ᱛᱚ ᱤᱧ ᱦᱚᱸ ᱱᱚᱣᱟ ᱤᱥᱟᱹᱭ ᱫᱷᱚᱨᱚᱢ ᱵᱟᱹᱧ ᱧᱮᱞ ᱠᱮᱭᱟ᱾ ᱛᱚ ᱤᱧ ᱫᱚ ᱚᱱᱟ ᱫᱚ ᱵᱟᱝ ᱠᱟᱱᱟ᱾ ᱛᱚ ᱤᱧᱟᱹᱜ ᱢᱮᱫ ᱛᱮ ᱤᱧᱟᱹᱜ ᱯᱟᱹᱛᱭᱟᱹᱣ, ᱤᱧᱟᱹᱜ ᱵᱤᱥᱣᱟᱹᱥ ᱚᱠᱟᱴᱟᱜ ᱫᱚ ᱠᱟᱱᱟ, ᱤᱥᱟᱹᱭ ᱫᱷᱚᱨᱚᱢᱤᱧ ᱟᱯᱱᱟᱨ ᱠᱟᱫᱟ᱾ ᱩᱱᱠᱩ ᱠᱚᱣᱟᱜ ᱞᱟᱜᱟ ᱨᱮᱫᱚ ᱟᱞᱮ ᱫᱚ ᱟᱞᱚᱯᱮ ᱢᱮᱥᱟᱞ ᱞᱮᱭᱟ᱾ ᱠᱷᱟᱹᱞᱤ ᱤᱝᱨᱮᱡᱽ ᱥᱟᱶᱛᱮ ᱯᱮ ᱢᱮᱥᱟᱞᱮᱫ ᱞᱮᱭᱟ ᱟᱞᱮ᱾ ᱮᱴᱟᱜ ᱡᱟᱹᱛᱤ ᱫᱚ ᱵᱟᱹᱱᱩᱜ ᱠᱚᱣᱟ ᱥᱮ ᱪᱮᱫ ᱭᱟ? ᱮᱴᱟᱜ ᱡᱟᱹᱛᱤ ᱥᱟᱶᱛᱮ ᱢᱮᱥᱟᱞ ᱫᱚᱯᱮ ᱪᱤᱠᱟᱹᱭᱮᱱᱟ? ᱠᱷᱟᱹᱞᱤ ᱤᱝᱨᱮᱡᱽ, ᱠᱷᱟᱹᱞᱤ ᱤᱝᱨᱮᱡᱽ᱾ ᱚᱦᱟᱜ ᱵᱷᱩᱭᱟᱹ᱾ ᱩᱱ ᱚᱠᱛᱚ ᱨᱮ ᱱᱩᱠᱩ ᱜᱮ ᱠᱷᱨᱤᱥᱴᱤᱭᱟᱱ ᱱᱚᱜᱼᱚᱭ ᱱᱚᱝᱠᱟ ᱜᱮ ᱫᱚᱞᱟᱞ ᱦᱚᱲ ᱵᱮᱱᱟᱣ ᱠᱟᱛᱮ, ᱪᱟᱢᱪᱟ ᱵᱮᱱᱟᱣ ᱠᱟᱛᱮ ᱛᱤᱞᱠᱟᱹ ᱢᱟᱹᱡᱷᱤ ᱠᱚ ᱥᱟᱵ ᱦᱚᱪᱚ ᱠᱮᱫᱮᱭᱟ ᱟᱨ ᱛᱤᱞᱠᱟᱹ ᱢᱟᱹᱡᱷᱤ ᱯᱷᱟᱹᱥᱤ ᱠᱚ ᱮᱢᱟᱫᱮᱭᱟ᱾ ᱧᱮᱞ ᱢᱮ, ᱚᱠᱟ ᱥᱮᱱᱟᱜ ᱠᱟᱛᱷᱟ ᱚᱠᱟ ᱥᱮᱫ ᱮᱢ ᱤᱫᱤᱭᱮᱫᱟ᱾ ᱛᱚ ᱟᱞᱮ ᱫᱚ ᱵᱟᱞᱮ ᱢᱮᱱᱮᱫ ᱠᱟᱱᱟ, ᱢᱮᱱᱠᱷᱟᱱ ᱟᱢ ᱜᱮᱢ ᱢᱮᱱᱮᱫ ᱠᱟᱱᱟ᱾ ᱟᱞᱮ ᱡᱩᱫᱤ ᱩᱱᱤ ᱛᱤᱞᱠᱟᱹ ᱢᱟᱹᱡᱷᱤ ᱥᱟᱵ ᱠᱟᱛᱮ ᱡᱩᱫᱤ ᱯᱷᱟᱹᱥᱤ ᱦᱚᱪᱚ ᱠᱟᱫᱮ ᱠᱷᱟᱡ, ᱛᱚ ᱟᱢ ᱴᱷᱮᱱ ᱯᱨᱚᱢᱟᱱ ᱢᱮᱱᱟᱜᱼᱟ ᱥᱮ ᱪᱮᱫ ᱭᱟ? ᱚᱱᱟᱛᱮ ᱱᱚᱝᱠᱟᱱ ᱠᱟᱛᱷᱟᱢ ᱨᱚᱲ ᱫᱟᱲᱮᱭᱟᱜ ᱠᱟᱱᱟ, ᱛᱤᱞᱠᱟᱹ ᱢᱟᱹᱡᱷᱤ ᱜᱚᱜᱚᱡᱤᱡ ᱟᱨ ᱛᱤᱞᱠᱟᱹ ᱢᱟᱹᱡᱷᱤ ᱯᱷᱟᱹᱥᱤ ᱫᱚ ᱟᱢ ᱠᱟᱱᱟᱢ᱾ ᱟᱢ ᱴᱷᱮᱱ ᱫᱚ ᱥᱟᱹᱵᱩᱛ ᱢᱮᱱᱟᱜᱼᱟ ᱥᱮ ᱥᱟᱹᱵᱩᱛ ᱢᱮᱱᱟᱜᱼᱟ ᱥᱮ ᱪᱮᱫ? ᱟᱢ ᱵᱟᱢ ᱫᱮᱠᱷᱟᱣ ᱫᱟᱲᱮᱭᱟᱜᱼᱟ, ᱵᱩᱡᱷᱟᱹᱣ᱾ ᱟᱢᱟᱜ ᱟᱢᱛᱮ ᱠᱟᱛᱷᱟᱢ ᱵᱮᱱᱟᱣᱟ ᱟᱨ ᱦᱚᱲᱮᱢ ᱞᱟᱹᱭ ᱠᱚᱣᱟ᱾ ᱛᱚ ᱪᱮᱫ ᱱᱚᱰᱮ ᱫᱚ ᱱᱟᱴᱚᱠ ᱮᱢ ᱞᱟᱜᱟᱣ ᱠᱟᱱᱟ? ᱱᱟᱴᱚᱠ᱾ ᱟᱢᱟᱜ ᱵᱷᱤᱰᱤᱭᱳ ᱛᱤᱱᱟᱹᱜ ᱤᱧ ᱧᱮᱞ ᱟᱹᱜᱩ ᱟᱠᱟᱫ ᱛᱟᱢᱟ, ᱡᱚᱛᱚ ᱜᱮ ᱫᱷᱚᱨᱚᱢ ᱵᱤᱨᱩᱫᱷ ᱠᱟᱱ ᱛᱟᱢᱟ, ᱞᱟᱹᱭ ᱠᱟᱛᱮ ᱜᱮ᱾ ᱢᱟᱱᱮ ᱵᱚᱦᱚᱜ ᱨᱮᱫᱚ ᱛᱟᱠᱚ ᱪᱮᱫ ᱦᱚᱸ ᱵᱟᱹᱱᱩᱜ ᱟᱠᱟᱫ᱾ ᱵᱚᱦᱚᱜ ᱨᱮ ᱢᱟᱱᱮ ᱪᱮᱫ ᱜᱮ ᱵᱟᱹᱱᱩᱜᱼᱟ᱾ ᱛᱚ ᱟᱢᱟᱜ ᱵᱚᱦᱚᱜ ᱨᱮᱫᱚ ᱪᱮᱫ ᱢᱮᱱᱟᱜᱼᱟ? ᱦᱮᱸ, ᱥᱮᱭᱟ ᱠᱟᱴᱜᱮ᱾ ᱛᱚ ᱦᱩᱫᱤᱥᱚᱜ ᱢᱮ, ᱤᱧᱟᱹᱜ ᱵᱚᱦᱚᱜ ᱨᱮ ᱪᱮᱫ ᱢᱮᱱᱟᱜᱼᱟ ᱟᱨ ᱪᱮᱫ ᱫᱚ ᱵᱟᱹᱱᱩᱜᱼᱟ᱾ ᱛᱚ ᱤᱧ ᱟᱢᱤᱧ ᱢᱮᱛᱟᱢ ᱠᱟᱱᱟ, ᱟᱢᱟᱜ ᱵᱚᱦᱚᱜ ᱨᱮ ᱪᱮᱫ ᱦᱚᱸ ᱵᱟᱹᱱᱩᱜᱼᱟ, ᱟᱨ ᱚᱱᱟ ᱫᱚ ᱠᱟᱱᱟ ᱥᱮᱭᱟ ᱠᱟᱴᱜᱮ, ᱟᱨ ᱵᱟᱝᱠᱷᱟᱡ ᱫᱚ ᱟᱢᱟᱜ ᱵᱚᱦᱚᱜ ᱨᱮ ᱜᱩᱨᱤᱡ ᱢᱮᱱᱟᱜᱼᱟ, ᱜᱩᱨᱤᱡ, ᱵᱩᱡᱷᱟᱹᱣ? ᱱᱩᱠᱩᱣᱟᱜ ᱢᱟᱭᱟᱢ ᱨᱮᱫᱚ ᱤᱝᱨᱮᱡᱽ ᱠᱚᱣᱟᱜ ᱢᱟᱭᱟᱢ ᱢᱮᱥᱟ ᱟᱠᱟᱱᱟ, ᱚᱱᱟᱛᱮ ᱱᱩᱠᱩ ᱩᱱᱟᱹᱜ ᱠᱚ ᱱᱚᱝᱠᱟᱜ ᱠᱟᱱᱟ᱾ ᱩᱱᱠᱩᱣᱟᱜ ᱢᱟᱭᱟᱢ ᱟᱞᱮ ᱥᱟᱶᱛᱮ ᱫᱩᱞ ᱟᱠᱟᱱᱟ ᱥᱮ ᱟᱞᱮᱭᱟᱜ ᱢᱟᱭᱟᱢ ᱩᱱᱠᱩᱣᱟᱜ ᱠᱟᱱᱟ, ᱦᱮᱸ ᱥᱮ ᱵᱟᱝ? ᱛᱚ ᱤᱧᱟᱹᱜ ᱠᱟᱛᱷᱟ ᱫᱚ ᱵᱟᱝ ᱠᱟᱱᱟ, ᱟᱢᱟᱜ ᱠᱟᱛᱷᱟ ᱠᱟᱱᱟ, ᱡᱟᱦᱟᱸ ᱟᱢᱮᱢ ᱨᱚᱲ ᱦᱚᱪᱚᱭᱮ ᱠᱟᱱᱟ᱾ ᱛᱚ ᱟᱢ ᱴᱷᱮᱱ ᱥᱟᱹᱵᱩᱛ ᱢᱮᱱᱟᱭᱟ ᱥᱮ ᱯᱨᱚᱢᱟᱱ ᱢᱮᱱᱟᱭᱟ? ᱛᱚ ᱟᱢ ᱚᱱᱠᱟᱱᱟᱜ ᱠᱟᱛᱷᱟᱢ ᱨᱚᱲᱮᱫ ᱠᱟᱱ, ᱚᱠᱟ ᱞᱮᱠᱟ ᱦᱩᱫᱤᱥ ᱠᱟᱛᱮᱢ ᱨᱚᱲᱮᱫ ᱠᱟᱱᱟ ᱭᱟ? ᱛᱚ ᱪᱮᱫ ᱟᱢ ᱴᱷᱮᱱ ᱚᱱᱠᱟᱱ ᱥᱮ ᱟᱢᱮᱢ ᱯᱨᱚᱢᱟᱱ ᱫᱟᱲᱮᱭᱟᱜᱼᱟ ᱥᱮᱢ ᱥᱟᱹᱵᱩᱛ ᱫᱟᱲᱮᱭᱟᱜᱼᱟ? ᱡᱩᱫᱤ ᱩᱱᱠᱩᱣᱟᱜ ᱢᱟᱭᱟᱢ ᱨᱮᱱ ᱠᱟᱱ ᱠᱷᱟᱱ ᱞᱮ, ᱛᱚ ᱩᱱᱠᱩᱣᱟᱜ ᱢᱩᱴᱷᱟᱹᱱ, ᱩᱱᱠᱩᱣᱟᱜ ᱩᱨᱜᱟᱹᱱ ᱫᱚ ᱪᱮᱫᱟᱜ ᱵᱟᱞᱮ ᱟᱹᱜᱩᱭᱮᱫᱟ ᱟᱞᱮ? ᱩᱱᱠᱩ ᱞᱮᱠᱟ ᱪᱮᱫᱟᱜ ᱵᱟᱞᱮ ᱡᱟᱱᱟᱢᱚᱜ ᱠᱟᱱᱟ? ᱩᱱᱠᱩ ᱞᱮᱠᱟ ᱪᱮᱫᱟᱜ ᱵᱟᱞᱮ ᱦᱚᱨᱚᱜ ᱵᱟᱸᱫᱮᱭᱮᱫᱟ? ᱩᱱᱠᱩ ᱞᱮᱠᱟ ᱟᱞᱮ ᱪᱮᱫᱟᱜ ᱵᱟᱞᱮ ᱡᱚᱢ ᱧᱩᱭᱮᱫ ᱠᱟᱱᱟ? ᱩᱱᱠᱩ ᱞᱮᱠᱟ ᱟᱞᱮ ᱫᱚ ᱪᱮᱫᱟᱜ ᱵᱟᱞᱮ ᱵᱮᱵᱚᱦᱟᱨ ᱮᱫᱟ? ᱡᱩᱫᱤ ᱟᱞᱮ ᱩᱱᱠᱩᱣᱟᱜ ᱢᱟᱭᱟᱢ ᱨᱮᱱ ᱠᱟᱱᱟᱞᱮ, ᱛᱚᱵᱮ ᱫᱮᱱ ᱥᱟᱹᱵᱩᱛ, ᱫᱮᱱ᱾ ᱪᱮᱫ ᱱᱩᱠᱩ ᱤᱥᱟᱹᱭ ᱵᱟᱝ ᱠᱟᱱ ᱛᱮᱠᱚ? ᱦᱮᱸ ᱪᱮ, ᱤᱥᱟᱹᱭ ᱠᱟᱱ ᱜᱮᱭᱟ ᱠᱚ᱾ ᱟᱨ ᱱᱩᱠᱩ ᱢᱟᱱᱮ ᱤᱥᱟᱹᱭ ᱠᱟᱱ ᱜᱮᱭᱟ ᱠᱚ, ᱱᱚᱣᱟ ᱴᱷᱟᱹᱣᱠᱟᱹ ᱜᱮᱭᱟ᱾ ᱟᱠᱚ ᱦᱚᱸ ᱵᱟᱝ ᱠᱚ ᱢᱮᱱ ᱫᱟᱲᱮᱭᱟᱜᱼᱟ ᱫᱚ ᱟᱞᱮ ᱤᱥᱟᱹᱭ ᱞᱮ ᱵᱟᱝ ᱠᱟᱱᱟ ᱢᱮᱱᱛᱮ᱾ ᱤᱥᱟᱹᱭ ᱠᱟᱱ ᱜᱮᱭᱟ ᱠᱚ, ᱵᱨᱤᱴᱤᱥᱟᱜ ᱨᱳᱢᱟᱱ, ᱵᱨᱤᱴᱤᱥᱟᱜ ᱪᱟᱴᱩᱠᱟᱨᱤᱛᱟ ᱩᱱ ᱚᱠᱛᱚ ᱨᱮᱠᱚ ᱠᱚᱨᱟᱣᱮᱫ ᱛᱟᱦᱮᱸᱫ᱾ ᱛᱚ ᱟᱢ ᱫᱚ ᱪᱮᱫ ᱮᱢ ᱢᱮᱱᱮᱫ ᱠᱟᱱᱟ, ᱠᱷᱟᱹᱞᱤ ᱠᱚ ᱤᱥᱟᱹᱭ ᱦᱚᱲ ᱠᱟᱱᱟ ᱵᱟᱝ? ᱛᱚ ᱩᱱᱠᱩ ᱤᱥᱟᱹᱭ ᱦᱚᱲ ᱢᱚᱛᱚ ᱠᱚ ᱵᱤᱨᱩᱫᱷ ᱫᱟ ᱥᱮ? ᱛᱚ ᱚᱠᱚᱭ ᱠᱚ ᱦᱩᱫᱤᱥ ᱫᱟᱲᱮᱭᱟᱜ ᱠᱟᱱᱟ, ᱚᱠᱚᱭ ᱠᱚ ᱵᱩᱡᱷᱟᱹᱣ ᱫᱟᱲᱮᱭᱟᱜ ᱠᱟᱱᱟ ᱠᱚ, ᱩᱱᱠᱩ ᱫᱚ ᱤᱥᱟᱹᱭ ᱦᱚᱲ ᱢᱚᱛᱚ ᱫᱚᱠᱚ ᱵᱟᱝ ᱠᱟᱱᱟ᱾ ᱟᱢ ᱞᱮᱠᱟ ᱞᱮᱞᱦᱟ ᱦᱚᱲ ᱫᱚᱠᱚ ᱵᱟᱝ ᱠᱟᱱᱟ, ᱟᱢ ᱞᱮᱠᱟ ᱢᱮᱫ ᱟᱸᱫᱷᱟ ᱦᱚᱲ ᱫᱚᱠᱚ ᱵᱟᱝ ᱠᱟᱱᱟ, ᱟᱢ ᱞᱮᱠᱟ ᱟᱸᱫᱷᱟ ᱯᱟᱹᱛᱭᱟᱹᱣᱟᱱ ᱦᱚᱲ ᱫᱚᱠᱚ ᱵᱟᱝ ᱠᱟᱱᱟ, ᱵᱩᱡᱷᱟᱹᱣ? ᱟᱢ ᱴᱷᱮᱱ ᱥᱟᱹᱵᱩᱛ ᱜᱮ ᱵᱟᱹᱱᱩᱜ, ᱟᱢ ᱴᱷᱮᱱ ᱯᱨᱚᱢᱟᱱ ᱜᱮ ᱵᱟᱹᱱᱩᱜ, ᱟᱢ ᱴᱷᱮᱱ ᱚᱱᱠᱟ ᱢᱤᱢᱤᱫ ᱵᱟᱰᱟᱭ ᱜᱮ ᱵᱟᱹᱱᱩᱜ᱾ ᱛᱚ ᱢᱟᱹᱥᱤ ᱨᱮᱱ ᱵᱤᱥᱣᱟᱹᱥ ᱠᱚ, ᱛᱮᱦᱮᱧ ᱫᱚ ᱱᱚᱝᱠᱟ ᱞᱮᱠᱟᱛᱮ ᱵᱚᱱ ᱵᱟᱲᱟᱭ ᱫᱟᱲᱮᱭᱟᱜ ᱠᱟᱱ, ᱚᱱᱠᱟᱱ ᱦᱟᱨᱰ ᱨᱤᱯᱞᱟᱭ ᱵᱟᱹᱧ ᱮᱢ ᱠᱮᱭᱟ, ᱢᱮᱱᱠᱷᱟᱱ ᱱᱩᱭ ᱟᱭᱟᱜ ᱠᱟᱛᱷᱟ ᱞᱮᱠᱟ ᱛᱮᱜᱮ ᱟᱡ ᱫᱚ ᱤᱧ ᱴᱷᱮᱱ ᱠᱷᱚᱱ ᱦᱟᱨᱰ ᱨᱤᱯᱞᱟᱭ ᱧᱟᱢ ᱠᱮᱫᱟᱭ᱾ ᱛᱚ ᱚᱱᱟ ᱤᱭᱟᱹᱛᱮᱧ ᱢᱮᱱᱮᱫ ᱠᱟᱱᱟ, ᱚᱱᱠᱟᱱ ᱦᱚᱲ ᱫᱚ ᱚᱱᱠᱟ ᱠᱚ ᱞᱟᱜᱟᱜᱼᱟ, ᱪᱮᱫᱟᱜ ᱡᱮ ᱟᱠᱚ ᱢᱚᱡᱽ ᱛᱮᱠᱚ ᱨᱚᱲ ᱞᱮᱠᱷᱟᱡ ᱤᱧ ᱦᱚᱸ ᱢᱚᱡᱽ ᱜᱤᱧ ᱨᱤᱯᱞᱟᱭ ᱠᱮᱠᱚᱣᱟ᱾ ᱟᱫᱚ ᱟᱡ ᱪᱮᱫ ᱞᱮᱠᱟᱭ ᱨᱚᱲ ᱠᱟᱫᱟ, ᱚᱱᱟ ᱨᱮ ᱞᱮᱠᱟᱛᱮ ᱤᱧ ᱫᱚᱧ ᱡᱚᱵᱟᱵ ᱨᱩᱣᱟᱹᱲᱟᱭ ᱠᱟᱱᱟ᱾ ᱛᱚ ᱢᱟᱹᱥᱤ ᱨᱮᱱ ᱵᱤᱥᱣᱟᱹᱥᱤ ᱠᱚ, ᱴᱷᱤᱠ ᱚᱱᱮ ᱚᱱᱠᱟ ᱞᱮᱠᱟ ᱛᱮᱜᱮ ᱟᱵᱚ ᱫᱚᱵᱚᱱ ᱫᱷᱚᱨᱚᱢ ᱞᱮᱠᱟ ᱛᱮᱵᱚᱱ ᱦᱮᱱᱚᱥᱛᱟ ᱦᱚᱪᱚᱜᱼᱟ᱾ ᱢᱮᱱᱠᱷᱟᱱ ᱚᱠᱟ ᱥᱮᱱᱟᱜ ᱜᱷᱚᱴᱚᱱᱟ ᱠᱟᱱᱟ, ᱚᱠᱟ ᱥᱮᱫ ᱠᱚ ᱟᱹᱜᱩ ᱠᱟᱫᱟ, ᱛᱚ ᱚᱱᱟ ᱚᱠᱟᱴᱟᱜ ᱠᱚᱱᱴᱨᱳᱵᱷᱟᱨᱥᱤ ᱥᱴᱟᱨᱴ ᱟᱠᱟᱱᱟ, ᱚᱱᱟ ᱫᱚ ᱚᱞ ᱪᱤᱠᱤ ᱵᱟᱵᱚᱫ ᱨᱮᱭᱟᱜ ᱠᱟᱱᱟ᱾ ᱩᱱᱠᱩ ᱵᱤᱨᱳᱫ ᱟᱠᱟᱫᱟ, ᱢᱮᱱᱠᱷᱟᱱ ᱟᱵᱚ ᱦᱚᱸᱵᱚᱱ ᱡᱚᱥᱟᱣ ᱠᱟᱱᱟ᱾ ᱚᱱᱟ ᱤᱭᱟᱹᱛᱮ ᱵᱚᱞᱮ ᱢᱤᱫᱴᱮᱡ ᱮᱠ ᱜᱩᱞᱤ ᱫᱩᱭ ᱥᱤᱠᱟᱨ, ᱛᱚ ᱚᱱᱟ ᱠᱟᱱ ᱜᱮᱭᱟ᱾ ᱢᱟᱱᱮ ᱢᱤᱫᱴᱮᱡ ᱜᱩᱞᱤ ᱛᱮ ᱵᱟᱨᱭᱟ ᱥᱤᱠᱟᱨ ᱠᱤᱱ ᱡᱚᱥᱚᱜ ᱠᱟᱱᱟ᱾ ᱠᱚᱱᱴᱨᱳᱵᱷᱟᱨᱥᱤ ᱠᱟᱱᱟ ᱚᱠᱟᱴᱟᱜ ᱚᱞ ᱪᱤᱠᱤ, ᱢᱮᱱᱠᱷᱟᱱ ᱥᱟᱶ ᱥᱟᱶᱛᱮ ᱫᱷᱚᱨᱚᱢ ᱥᱮᱫ ᱦᱤᱡᱩᱜ ᱠᱟᱱᱟ᱾ ᱢᱮᱱᱠᱷᱟᱱ ᱤᱧ ᱟᱥᱚᱜ ᱠᱟᱱᱟ ᱡᱟᱛᱮ ᱱᱩᱠᱩ ᱦᱚᱲ ᱱᱚᱣᱟ ᱵᱷᱤᱰᱤᱭᱳ ᱧᱮᱞ ᱠᱟᱛᱮ ᱠᱚ ᱦᱩᱫᱤᱥᱚᱜᱼᱟ, ᱟᱨ ᱵᱟᱝᱠᱷᱟᱡ ᱫᱚ ᱱᱚᱝᱠᱟ ᱜᱮ ᱡᱩᱫᱤ ᱵᱟᱹᱲᱤᱡ ᱠᱚ ᱟᱹᱜᱩᱭᱟ, ᱵᱤᱨᱳᱫ ᱠᱚ ᱟᱹᱜᱩᱭᱟ, ᱛᱚ ᱤᱧ ᱦᱚᱸ ᱵᱟᱹᱧ ᱧᱮᱞ ᱥᱟᱦᱟᱣ ᱠᱚᱣᱟ᱾ ᱛᱚ ᱤᱧ ᱦᱚᱸ ᱡᱟᱹᱨᱩᱲ ᱠᱟᱛᱮ ᱩᱱᱠᱩ ᱨᱤᱯᱞᱟᱭ ᱮᱢᱟᱣ ᱠᱚᱣᱟ᱾ ᱟᱠᱚ ᱛᱤᱱᱟᱹᱜ ᱠᱚ ᱨᱚᱲᱟ, ᱟᱯᱱᱟᱨ ᱦᱚᱸ ᱤᱱᱟᱹᱜ ᱜᱮ ᱨᱚᱲ ᱡᱟᱹᱨᱩᱲᱟ, ᱟᱨ ᱵᱟᱝᱠᱷᱟᱡ ᱱᱩᱠᱩ ᱦᱚᱲ ᱵᱟᱠᱚ ᱫᱷᱟᱢᱠᱟᱜᱼᱟ᱾ ᱮᱱᱛᱮ ᱱᱟᱣᱟ ᱱᱤᱭᱚᱢ ᱨᱮ ᱯᱟᱛᱨᱟᱥ 2:3 ᱦᱟᱹᱴᱤᱧ ᱨᱮ ᱢᱮᱱᱮᱫ ᱠᱟᱱᱟ, ᱟᱯᱮ ᱛᱤᱸᱜᱩ ᱠᱮᱴᱮᱡ ᱟᱠᱟᱭ ᱛᱟᱦᱮᱱ ᱯᱮ, ᱡᱟᱦᱟᱸᱭ ᱚᱱᱠᱟ ᱮᱲᱮ ᱱᱟᱹᱵᱤ ᱠᱚᱠᱚ ᱦᱤᱡᱩᱜᱼᱟ, ᱩᱱᱠᱩ ᱡᱟᱛᱮ ᱯᱮ ᱨᱚᱲ ᱨᱩᱣᱟᱹᱲ ᱫᱟᱲᱮᱭᱟᱠᱚ᱾ ᱡᱩᱫᱤ ᱵᱷᱟᱹᱜᱤᱭᱟᱜ ᱠᱚᱛᱮ ᱵᱟᱝ ᱦᱩᱭᱩᱜ ᱠᱷᱟᱡ, ᱛᱚ ᱚᱱᱟ ᱫᱚ ᱛᱷᱚᱲᱟ ᱜᱟᱱ ᱥᱟᱭᱜᱟᱫ ᱠᱟᱛᱷᱟ ᱦᱚᱸ ᱢᱮᱥᱟᱞ ᱞᱟᱜᱟᱜᱼᱟ᱾ ᱛᱚ ᱚᱱᱟ ᱤᱭᱟᱹ ᱛᱮᱜᱮ ᱤᱧ ᱫᱚ ᱥᱟᱭᱜᱟᱫ ᱠᱟᱛᱷᱟᱧ ᱢᱮᱥᱟᱞ ᱠᱮᱫᱟ᱾ ᱟᱫᱚ ᱢᱟᱹᱥᱤ ᱨᱮ ᱵᱤᱥᱮᱥ ᱠᱟᱛᱮ ᱛᱮᱦᱮᱧ ᱫᱚ ᱱᱚᱰᱮ ᱦᱟᱹᱵᱤᱡ ᱜᱮ ᱛᱟᱦᱮᱱ ᱠᱟᱱᱟ᱾ ᱟᱨᱦᱚᱸ ᱚᱱᱠᱟ ᱜᱮ ᱱᱮᱠᱥᱴ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾